ᱢᱳᱦᱚᱱ ᱥᱚᱨᱮᱱ ᱨᱮᱱ ᱜᱚᱜᱚ ᱦᱚᱲ ᱫᱚ ᱟᱭᱟᱜ ᱛᱷᱚᱲᱟ ᱜᱟᱱ ᱵᱚᱦᱚᱜ ᱵᱟᱹᱲᱤᱡ ᱠᱷᱟᱹᱛᱤᱨ ᱛᱮ ᱱᱩᱠᱩ ᱯᱮᱭᱟ ᱜᱤᱫᱽᱨᱟᱹ ᱧᱤᱨ ᱵᱟᱹᱜᱤ ᱠᱟᱛᱮᱫ ᱩᱱᱤ ᱫᱚ ᱮᱴᱟᱜ ᱥᱮᱫ ᱪᱟᱞᱟᱣ ᱮᱱᱟ᱾ ᱟᱢ ᱵᱟᱵᱟ ᱵᱟᱯᱮ ᱩᱭᱦᱟᱹᱨᱮᱭᱟ ᱵᱟᱭ ᱛᱟᱦᱮᱱ ᱠᱷᱟᱡ? ᱩᱭᱦᱟᱹᱨ ᱜᱮ᱾ ᱟᱪᱪᱷᱟ, ᱯᱟᱲᱦᱟᱜ ᱥᱟᱱᱟᱭᱮᱫ ᱯᱮᱭᱟ ᱥᱮ ᱵᱟᱝ ᱟᱯᱮ? ᱥᱠᱩᱞ ᱞᱮ ᱤᱫᱤ ᱯᱮᱭᱟ, ᱯᱟᱲᱦᱟᱣ ᱦᱚᱪᱚ ᱯᱮᱭᱟ, ᱯᱟᱲᱦᱟᱜ ᱟᱯᱮ ᱥᱮ ᱵᱟᱝ? ᱦᱮᱸ, ᱢᱚᱡᱽ ᱢᱚᱡᱽ ᱠᱤᱪᱨᱤᱡ ᱠᱚ ᱡᱚᱛᱚ ᱦᱚᱲ ᱯᱟᱲᱦᱟᱜ ᱟᱯᱮ ᱥᱮ ᱵᱟᱝ? ᱥᱟᱭᱠᱮᱞ ᱠᱚᱞᱮ ᱠᱤᱨᱤᱧ ᱯᱮᱭᱟ᱾ ᱯᱟᱲᱦᱟᱜ ᱟᱯᱮ ᱥᱮ ᱵᱟᱝ? ᱯᱟᱲᱦᱟᱜ ᱢᱮᱱ ᱫᱚ ᱯᱟᱲᱦᱟᱜ᱾ ᱟᱢ ᱜᱚ ᱧᱩᱛᱩᱢ ᱢᱟ ᱵᱟᱢ ᱫᱤᱥᱟᱹᱭᱟ᱾ ᱟᱢ ᱜᱚ ᱛᱟᱠᱚ ᱚᱲᱟᱜ ᱮᱢ ᱧᱮᱞ ᱟᱠᱟᱫ ᱜᱮᱭᱟ? ᱦᱟᱱᱛᱮ ᱨᱮ ᱛᱟᱦᱮᱸ ᱠᱟᱱ᱾ ᱟᱢᱮᱢ ᱪᱟᱞᱟᱣ ᱵᱟᱲᱟ ᱜᱮᱭᱟ? ᱟᱢ ᱵᱟᱵᱟ ᱵᱟᱭ ᱤᱫᱤ ᱵᱟᱲᱟ, ᱚᱠᱚᱭᱴᱟᱜ ᱤᱫᱤᱭᱮᱫ ᱵᱮᱱ ᱛᱟᱦᱮᱱᱟ ᱞᱟᱦᱟᱛᱮ? ᱥᱠᱩᱞ ᱦᱚᱪᱚ ᱯᱮᱭᱟᱞᱮ, ᱦᱳᱭ᱾ ᱪᱟᱞᱟᱜ ᱯᱮ ᱥᱮ ᱥᱠᱩᱞ? ᱯᱟᱲᱦᱟᱜ ᱡᱟᱹᱨᱩᱲᱟ᱾ ᱩᱱᱠᱩ ᱠᱚᱞᱮᱡᱽ ᱠᱩᱲᱤ ᱠᱚ ᱫᱟᱬᱟ ᱵᱟᱲᱟᱭ ᱠᱟᱱ ᱱᱚᱝᱠᱟ, ᱦᱮᱸ? ᱢᱳᱵᱟᱭᱤᱞ ᱠᱚᱞᱮ ᱠᱤᱨᱤᱧ ᱯᱮᱭᱟ, ᱱᱚᱝᱠᱟᱱᱟᱜ ᱢᱳᱵᱟᱭᱤᱞ ᱠᱚ᱾ ᱯᱟᱲᱦᱟᱜ ᱯᱮ ᱪᱮᱫ ᱞᱮᱠᱟ? ᱯᱟᱲᱦᱟᱜ ᱯᱮ, ᱦᱳᱭ᱾ ᱢᱳᱵᱟᱭᱤᱞ ᱠᱚᱞᱮ ᱥᱟᱭᱠᱮᱞ ᱠᱚ ᱠᱤᱨᱤᱧ ᱯᱮᱭᱟ᱾ ᱦᱟᱱᱠᱟᱱ ᱦᱟᱱᱮ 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 ᱧᱮᱞᱚᱜ ᱠᱟᱱᱟ᱾ ᱱᱚᱜᱼᱚᱭ, ᱱᱚᱜᱼᱚᱭ, ᱱᱚᱜᱼᱚᱭ᱾ ᱱᱚᱣᱟ ᱫᱚᱢ ᱪᱤᱠᱟᱹᱭᱮᱱᱟ? আপুনি অলপ কৈ দিব নেকি ঘটনাটো কেনেকে কি? ᱢᱟ, ᱵᱟᱲᱟ ᱟᱛᱟᱝ ᱢᱟ᱾ ᱢᱟ, ᱟᱛᱟᱝ ᱢᱟ, ᱱᱚᱣᱟ᱾ ᱟᱛᱟᱝ ᱢᱟᱨᱟᱝ ᱛᱮ ᱢᱚᱡᱽ ᱛᱮ᱾ ᱡᱚᱢ ᱯᱮ, ᱦᱳᱭ᱾ ᱢᱚᱡᱽ ᱛᱮ, ᱦᱮᱸ? ᱡᱚᱢ ᱯᱮ, ᱦᱮᱸ? ᱰᱟᱹᱵᱽᱨᱟᱹ ᱥᱟᱯᱷᱟ ᱡᱚᱲᱟ, ᱦᱳᱭ᱾ ᱟᱨ ᱱᱚᱜᱼᱚᱭ᱾ ᱦᱟᱯᱮ, ᱦᱟᱯᱮ, ᱦᱟᱯᱮ᱾ ᱱᱚᱰᱮ ᱥᱟᱵᱚᱱ ᱠᱚ ᱢᱮᱱᱟᱜᱼᱟ ᱦᱟᱸᱜ, ᱦᱳᱭ᱾ ᱱᱚᱜᱼᱚᱭ, ᱱᱚᱜᱼᱚᱭ ᱯᱮ ᱧᱮᱞᱮᱫ ᱠᱟᱱ ᱥᱟᱵᱚᱱ ᱠᱚ, ᱱᱚᱜᱼᱚᱭ, ᱱᱚᱜᱼᱚᱭ᱾ ᱟᱨ ᱥᱟᱵᱚᱱ ᱫᱚ ᱰᱟᱹᱵᱽᱨᱟᱹᱜᱼᱟ ᱦᱟᱸᱜ, ᱦᱳᱭ᱾ ᱱᱚᱣᱟ ᱫᱚ ᱦᱟᱹᱱᱤ ᱟᱢ ᱢᱟᱨᱟᱝ ᱵᱟ? ᱠᱩᱢᱟᱹᱝ᱾ ᱚ, ᱥᱚᱨᱤ᱾ ᱠᱩᱢᱟᱹᱝ ᱞᱮ ᱮᱢᱟᱭ ᱠᱟᱱᱟ, ᱦᱮᱸ? ᱟᱢ ᱠᱩᱢᱟᱹᱝ ᱞᱮ ᱮᱢ ᱦᱚᱴᱚᱣᱟᱭ ᱠᱟᱱᱟ, ᱦᱳᱭ᱾ ᱱᱚᱜᱼᱚᱭ, ᱱᱚᱜᱼᱚᱭ ᱥᱟᱵᱚᱱ, ᱦᱳᱭ᱾ ᱛᱮᱦᱮᱧ ᱜᱮ ᱰᱟᱹᱵᱽᱨᱟᱹᱜ ᱯᱮ, ᱦᱮᱸ? ᱱᱚᱣᱟ ᱥᱟᱵᱚᱱ ᱠᱟᱱᱟ᱾ ᱱᱚᱣᱟ ᱫᱚ ᱥᱚᱭᱟᱵᱤᱱ᱾ ᱱᱚᱣᱟ ᱠᱚ ᱥᱩᱱᱩᱢ, ᱥᱩᱱᱩᱢ ᱢᱟ ᱢᱮᱱᱟᱜ ᱛᱟᱯᱮ ᱜᱮ ᱵᱟᱝ? ᱴᱷᱤᱠ᱾ ᱟᱨ ᱦᱩᱲᱩ ᱛᱟᱵᱮᱱ ᱫᱚ? ᱚᱱᱟ ᱨᱮᱫᱚ ᱪᱮᱫ ᱢᱮᱱᱟᱜᱼᱟ? ᱦᱟᱲᱟᱢ ᱠᱟᱰᱟ ᱠᱚ ᱦᱤᱡᱩᱜᱼᱟ ᱛᱚ᱾ ᱦᱮᱸ᱾ ᱟᱫᱚ ᱵᱟᱹᱞᱤᱧ ᱞᱟᱦᱟ ᱧᱚᱜ ᱛᱮᱢᱟ ᱵᱟᱹᱞᱤᱧ ᱜᱤᱛᱤᱡᱚᱜ ᱠᱟᱱ ᱛᱟᱦᱮᱸᱫ᱾ ᱦᱮᱸ᱾ ᱫᱟᱨᱮ ᱤᱭᱟᱹᱛᱮ ᱦᱟᱱᱛᱮ ᱥᱟᱦᱟᱱᱮ ᱤᱫᱤᱭᱮᱫ ᱠᱟᱱ ᱛᱟᱦᱮᱸᱫ᱾ ᱚᱱᱟ ᱫᱚ ᱪᱮᱫ ᱢᱮᱱᱟᱜᱼᱟ? ᱴᱩᱠᱩᱡ? ᱠᱤᱪᱨᱤᱡ ᱫᱚ ᱤᱱᱟᱹᱜ ᱜᱮ ᱛᱟᱵᱮᱱᱟ, ᱦᱮᱸ? ᱦᱮᱸ᱾ ᱛᱮᱭᱟᱨ ᱫᱚ ᱤᱱᱟᱹᱜ ᱜᱮ ᱵᱮᱱ, ᱱᱚᱰᱮ ᱜᱮᱵᱮᱱ ᱛᱮᱭᱟᱨᱟ, ᱦᱮᱸ? ᱦᱮᱸ᱾ ᱱᱚᱣᱟ ᱨᱮᱫᱚ ᱪᱮᱫ ᱢᱮᱱᱟᱜᱼᱟ? ᱱᱚᱣᱟ ᱨᱮ, ᱱᱚᱣᱟ ᱨᱮ? ᱫᱟᱠᱟ᱾ ᱚ, ᱱᱚᱰᱮ ᱫᱟᱠᱟ ᱵᱮᱱ ᱫᱚᱦᱚᱭᱮᱫᱟ, ᱫᱟᱹᱞ ᱵᱮᱱ ᱛᱩᱞ ᱫᱟ? ᱦᱮᱸ᱾ ᱚᱦᱚ᱾ ᱛᱮᱦᱮᱧ ᱢᱟᱡᱷᱵᱷᱟᱴ ᱮᱨᱤᱭᱟ ᱨᱮᱭᱟᱜ ᱥᱟᱱᱛᱤᱯᱩᱨ ᱵᱷᱟᱜᱚᱞᱯᱩᱨ ᱟᱛᱳ ᱨᱮ ᱦᱮᱡ ᱠᱟᱛᱮᱫ, ᱟᱞᱮ ᱢᱤᱫ ᱜᱷᱟᱨᱚᱸᱡᱽ ᱨᱮᱞᱮ ᱦᱮᱡ ᱠᱟᱱᱟ ᱟᱨ ᱩᱱᱤᱭᱟᱜ ᱜᱷᱟᱨᱚᱸᱡᱽ ᱫᱚ ᱦᱩᱭᱱᱟ ᱢᱳᱦᱚᱱ ᱥᱚᱨᱮᱱ᱾ ᱛᱚ ᱛᱮᱦᱮᱧ ᱱᱚᱣᱟ ᱜᱷᱟᱨᱚᱸᱡᱽ ᱨᱮ ᱦᱮᱡ ᱠᱟᱛᱮ ᱟᱹᱰᱤ ᱫᱩᱠ ᱨᱮᱭᱟᱜ ᱵᱤᱥᱚᱭ ᱥᱮ ᱟᱹᱰᱤ ᱫᱩᱠ ᱞᱮ ᱵᱩᱡᱷᱟᱹᱣ ᱠᱮᱫᱟ᱾ ᱟᱵᱚᱨᱮᱱ ᱢᱤᱫ ᱵᱟᱹᱵᱩ ᱠᱚᱲᱟᱭ ᱟᱯᱞᱳᱰ ᱞᱮᱫᱟ ᱟᱨ ᱚᱱᱠᱟ ᱞᱮᱠᱟᱛᱮ ᱛᱮᱦᱮᱧ ᱱᱚᱣᱟ ᱜᱷᱟᱨᱚᱸᱡᱽ ᱨᱮ ᱧᱮᱞ ᱠᱟᱛᱮ ᱚᱱᱟ ᱥᱳᱥᱟᱞ ᱢᱤᱰᱤᱭᱟ ᱨᱮ ᱧᱮᱞ ᱠᱟᱛᱮ ᱟᱞᱮ ᱱᱚᱣᱟ ᱜᱷᱟᱨᱚᱸᱡᱽ ᱞᱮ ᱦᱮᱡ ᱮᱱᱟ᱾ ᱢᱮᱱᱠᱷᱟᱱ ᱱᱚᱣᱟ ᱜᱷᱟᱨᱚᱸᱡᱽ ᱨᱮ ᱚᱠᱟᱴᱟᱜ ᱥᱳᱥᱟᱞ ᱢᱤᱰᱤᱭᱟ ᱨᱮᱞᱮ ᱧᱮᱞ ᱞᱮᱫ ᱟᱨ ᱱᱚᱣᱟ ᱜᱷᱟᱨᱚᱸᱡᱽ ᱨᱮᱞᱮ ᱦᱮᱡ ᱮᱱ, ᱥᱮᱢ ᱚᱱᱠᱟ ᱜᱮ ᱟᱞᱮ ᱞᱮ ᱧᱮᱞ ᱠᱮᱫᱟ᱾ ᱟᱨ ᱚᱱᱟ ᱤᱭᱟᱹᱛᱮ ᱛᱤᱦᱤᱧ ᱥᱟᱱᱟᱢ ᱥᱟᱶᱛᱟ, ᱯᱟᱹᱴᱷᱩᱣᱟᱹ ᱥᱟᱶᱛᱟ ᱥᱮᱫ ᱠᱷᱚᱱ ᱟᱞᱮ ᱫᱩᱠ ᱞᱮ ᱥᱚᱫᱚᱨᱮᱫ ᱠᱟᱱᱟ ᱡᱮ ᱛᱤᱦᱤᱧ ᱱᱚᱣᱟ ᱜᱷᱟᱨᱚᱸᱡᱽ ᱨᱮ ᱚᱠᱟᱴᱟᱜ ᱫᱚ ᱟᱞᱮ ᱫᱨᱤᱥᱥᱚ ᱥᱮ ᱢᱤᱫᱴᱮᱱ ᱯᱷᱳᱴᱳ ᱥᱮ ᱪᱤᱛᱟᱹᱨ ᱞᱮ ᱧᱮᱞ ᱧᱟᱢ ᱠᱮᱫᱟ, ᱡᱮ ᱵᱟᱰᱟᱭ ᱞᱮᱠᱟᱛᱮ ᱵᱟᱝᱢᱟ ᱱᱩᱭ ᱢᱳᱦᱚᱱ ᱥᱚᱨᱮᱱ ᱨᱮᱱ ᱜᱚᱜᱚ ᱦᱚᱲ ᱫᱚ ᱟᱭᱟᱜ ᱛᱷᱚᱲᱟ ᱜᱟᱱ ᱵᱚᱦᱚᱜ ᱵᱟᱹᱲᱤᱡ ᱠᱷᱟᱹᱛᱤᱨ ᱛᱮ ᱱᱩᱠᱩ ᱯᱮᱭᱟ ᱜᱤᱫᱽᱨᱟᱹ ᱧᱤᱨ ᱵᱟᱹᱜᱤ ᱠᱟᱛᱮ ᱱᱩᱭ ᱫᱚ ᱮᱴᱟᱜ ᱥᱮᱫ ᱪᱟᱞᱟᱣ ᱮᱱᱟ᱾ ᱟᱨ ᱥᱟᱶ ᱥᱚᱸᱜᱮ ᱛᱮ ᱱᱩᱭ ᱢᱳᱦᱚᱱ ᱥᱚᱨᱮᱱ ᱧᱩᱛᱩᱢᱟᱱ ᱱᱚᱰᱮᱱᱤᱡ ᱜᱷᱟᱨᱚᱸᱡᱽ ᱨᱮᱱ ᱜᱨᱤᱦᱚᱛ ᱫᱚ ᱱᱩᱭ ᱫᱚ ᱟᱭᱟᱜ ᱞᱟᱡ ᱡᱟᱞᱟ ᱠᱷᱟᱹᱛᱤᱨ ᱛᱮ, ᱜᱤᱫᱽᱨᱟᱹ ᱠᱚ ᱟᱹᱥᱩᱞ ᱠᱚ ᱠᱷᱟᱹᱛᱤᱨ ᱛᱮ ᱱᱩᱭ ᱫᱚ 3-4 ᱫᱤᱱ ᱫᱷᱟᱹᱵᱤᱡ ᱵᱟᱨᱦᱮ ᱛᱮ ᱪᱟᱞᱟᱜᱼᱟ ᱟᱨ ᱵᱟᱨᱦᱮ ᱨᱮ ᱵᱩᱨᱩ ᱨᱮ ᱥᱮ ᱮᱴᱟᱜ ᱮᱴᱟᱜ ᱦᱚᱲ ᱴᱷᱮᱱ ᱚᱱᱠᱟ ᱜᱮ ᱫᱤᱱ ᱦᱟᱹᱡᱨᱤᱭ ᱠᱟᱹᱢᱤ ᱵᱟᱲᱟᱭᱟ᱾ ᱢᱮᱱᱠᱷᱟᱱ ᱚᱠᱟᱴᱟᱜ ᱫᱚ ᱢᱤᱫ ᱦᱟᱯᱛᱟ, ᱚᱠᱟ ᱫᱚ 3-4 ᱫᱤᱱ ᱚᱱᱠᱟᱭ ᱵᱟᱹᱜᱤ ᱟᱠᱚᱣᱟ᱾ ᱟᱨ ᱱᱚᱣᱟ ᱜᱷᱟᱨᱚᱸᱡᱽ ᱨᱮ ᱦᱮᱡ ᱠᱟᱛᱮ ᱚᱠᱟᱴᱟᱜ ᱫᱩᱠ ᱞᱮ ᱧᱮᱞ ᱠᱮᱫ ᱡᱮ ᱱᱩᱠᱩ ᱜᱤᱫᱽᱨᱟᱹ ᱚᱠᱟᱴᱟᱜ ᱛᱤᱦᱤᱧᱟᱜ ᱛᱟᱹᱨᱤᱠᱷ ᱨᱮ ᱡᱮ ᱢᱟᱱᱣᱟ ᱦᱤᱥᱟᱹᱵ ᱛᱮ ᱚᱠᱟᱴᱟᱜ ᱚᱫᱷᱤᱠᱟᱨ ᱛᱟᱦᱮᱱ ᱡᱟᱹᱨᱩᱲ ᱥᱮ ᱚᱠᱟᱴᱟᱜ ᱡᱤᱣᱮᱫᱚᱜ ᱨᱮᱭᱟᱜ ᱦᱚᱠ ᱛᱟᱦᱮᱸ ᱠᱟᱱᱟ, ᱚᱱᱟ ᱫᱚ ᱵᱟᱝ ᱧᱮᱞ ᱧᱟᱢᱚᱜ ᱠᱟᱱᱟ᱾ ᱚᱱᱟ ᱤᱭᱟᱹᱛᱮ ᱥᱟᱱᱟᱢ ᱥᱟᱶᱛᱟ, ᱯᱟᱹᱴᱷᱩᱣᱟᱹ ᱥᱟᱶᱛᱟ, ᱵᱤᱴᱤᱥᱤ ᱥᱚᱨᱠᱟᱨ ᱟᱨ ᱟᱥᱟᱢ ᱥᱚᱨᱠᱟᱨ ᱴᱷᱮᱱ ᱞᱮ ᱫᱟᱹᱵᱤᱭᱮᱫ ᱠᱟᱱᱟ, ᱮᱱᱛᱮᱫ ᱚᱠᱟᱴᱟᱜ ᱥᱩᱢᱩ ᱚᱫᱷᱤᱠᱟᱨ, ᱥᱩᱢᱩ ᱩᱱᱱᱚᱭᱚᱱ ᱨᱮᱭᱟᱜ ᱠᱟᱛᱷᱟ ᱠᱚ ᱨᱚᱲᱮᱫ ᱠᱟᱱ, ᱚᱠᱟᱴᱟᱜ ᱫᱚ ᱱᱚᱣᱟ ᱵᱷᱟᱨᱚᱛ ᱫᱤᱥᱚᱢ ᱰᱤᱡᱤᱴᱟᱞ ᱤᱱᱰᱤᱭᱟ ᱨᱮᱭᱟᱜ ᱠᱟᱛᱷᱟ ᱠᱚ ᱜᱟᱯᱟᱞ ᱢᱟᱨᱟᱜ ᱠᱟᱱ, ᱛᱤᱦᱤᱧ ᱱᱚᱣᱟ ᱰᱤᱡᱤᱴᱟᱞ ᱤᱱᱰᱤᱭᱟ ᱵᱟᱫ ᱠᱟᱛᱮ ᱛᱤᱦᱤᱧ ᱟᱵᱚ ᱚᱠᱟᱴᱟᱜ ᱵᱚᱱ ᱧᱮᱞᱮᱫ ᱠᱟᱱ ᱡᱮ ᱱᱚᱣᱟ ᱵᱤᱨ ᱡᱟᱱᱣᱟᱨ ᱵᱚᱨᱟᱵᱚᱨᱤ ᱚᱠᱟᱴᱟᱜ ᱢᱟᱱᱣᱟᱣᱟᱜ ᱪᱤᱛᱟᱹᱨ ᱧᱮᱞᱚᱜ ᱠᱟᱱ, ᱱᱚᱣᱟ ᱤᱭᱟᱹᱛᱮ ᱟᱞᱮ ᱫᱩᱠ ᱞᱮ ᱥᱚᱫᱚᱨᱮᱫ ᱠᱟᱱᱟ᱾ ᱟᱨ ᱥᱟᱱᱟᱢ ᱥᱟᱶᱛᱟ, ᱯᱟᱹᱴᱷᱩᱣᱟᱹ ᱥᱟᱶᱛᱟ ᱥᱮᱫ ᱠᱷᱚᱱ ᱱᱚᱣᱟ ᱢᱤᱫᱴᱮᱱ ᱫᱩᱠ ᱞᱮ ᱥᱚᱫᱚᱨᱮᱫ ᱠᱟᱱᱟ ᱡᱮ ᱱᱚᱰᱮᱱᱤᱡ ᱚᱠᱚᱭᱴᱟᱜ ᱫᱤᱯᱚᱠ ᱢᱩᱲ ᱢᱮᱱᱟᱭ, ᱱᱩᱭ ᱦᱚᱸᱞᱮ ᱱᱮᱦᱚᱨᱟᱭ ᱠᱟᱱᱟ ᱡᱟᱛᱮ ᱱᱚᱰᱮᱱ ᱠᱚ ᱦᱚᱲ ᱚᱱᱛᱚᱛᱚ ᱥᱮ ᱱᱩᱠᱩ ᱜᱷᱟᱨᱚᱸᱡᱽ ᱨᱮᱱ ᱦᱚᱲ ᱚᱱᱛᱚᱛᱚ ᱪᱮᱫ ᱪᱚᱝ ᱮ ᱜᱚᱲᱚ ᱟᱠᱚ᱾ ᱟᱨ ᱥᱟᱶ ᱥᱚᱸᱜᱮ ᱛᱮ ᱛᱤᱦᱤᱧ ᱟᱞᱮ ᱥᱟᱱᱟᱢ ᱥᱟᱶᱛᱟ, ᱯᱟᱹᱴᱷᱩᱣᱟᱹ ᱥᱟᱶᱛᱟ ᱥᱮᱫ ᱠᱷᱚᱱ ᱡᱮ ᱢᱤᱫ ᱵᱟᱨ ᱜᱚᱲᱚ ᱞᱮ ᱮᱢ ᱦᱚᱴᱚᱣᱟᱭ ᱠᱟᱱᱟ᱾ ᱟᱨ ᱥᱟᱶ ᱥᱚᱸᱜᱮ ᱛᱮ ᱱᱚᱣᱟ ᱟᱛᱳ ᱨᱮᱱ ᱢᱤᱫ ᱵᱟᱨ ᱵᱩᱫᱽᱫᱷᱤᱡᱤᱵᱤ ᱠᱚ ᱥᱮ ᱢᱟᱹᱡᱷᱤ ᱯᱟᱨᱟᱱᱤᱠ ᱠᱚᱦᱚᱸ ᱟᱞᱮ ᱞᱮ ᱱᱮᱦᱚᱨ ᱠᱟᱜ ᱠᱚᱣᱟ ᱡᱮ ᱚᱠᱟᱴᱟᱜ ᱫᱨᱤᱥᱥᱚ ᱥᱮ ᱚᱠᱟᱴᱟᱜ ᱜᱷᱟᱨᱚᱸᱡᱽ ᱧᱮᱞᱚᱜ ᱠᱟᱱ, ᱱᱚᱣᱟ ᱦᱚᱸ ᱟᱹᱰᱤ ᱩᱥᱟᱹᱨᱟ ᱛᱮᱜᱮ ᱱᱚᱣᱟ ᱢᱮᱨᱟᱢᱚᱛᱤ ᱥᱮ ᱵᱮᱱᱟᱣᱟᱭ ᱨᱮᱭᱟᱜ ᱞᱮ ᱫᱟᱭᱤᱠ ᱞᱮ ᱦᱟᱛᱟᱣ ᱠᱮᱫᱟ ᱥᱮ ᱛᱮᱦᱮᱧ ᱢᱤᱫᱴᱮᱱ ᱥᱤᱫᱽᱫᱷᱟᱱᱛᱚ ᱞᱮ ᱦᱟᱛᱟᱣ ᱠᱮᱫᱟ᱾ ᱟᱨ ᱤᱱᱟᱹ ᱥᱟᱶ ᱥᱚᱸᱜᱮ ᱛᱮᱜᱮ ᱡᱮ ᱚᱠᱟᱴᱟᱜ ᱱᱩᱠᱩ ᱜᱤᱫᱽᱨᱟᱹ ᱯᱟᱲᱦᱟᱣ ᱦᱚᱪᱚ ᱠᱚ ᱨᱮᱭᱟᱜ ᱥᱮ ᱚᱞᱚᱜ ᱟᱹᱠᱤᱞ ᱦᱚᱪᱚ ᱠᱚ ᱨᱮᱭᱟᱜ ᱚᱠᱟᱴᱟᱜ ᱫᱟᱭᱤᱠ, ᱚᱱᱟ ᱦᱚᱸ ᱥᱟᱱᱟᱢ ᱥᱟᱶᱛᱟ, ᱯᱟᱹᱴᱷᱩᱣᱟᱹ ᱥᱟᱶᱛᱟ ᱟᱞᱮ ᱫᱟᱭ ᱞᱮ ᱦᱟᱛᱟᱣᱮᱫ ᱠᱟᱱᱟ᱾ ᱮᱱᱛᱮᱫ ᱛᱤᱱᱟᱹᱜ ᱯᱨᱚᱥᱟᱥᱚᱱᱤᱠ ᱵᱤᱵᱷᱟᱜᱽ ᱦᱩᱭᱩᱜ ᱵᱟᱝ ᱮᱱᱡᱤᱳ ᱢᱮᱱᱟᱜ ᱠᱚ, ᱩᱱᱠᱩ ᱥᱟᱞᱟᱜ ᱜᱟᱯᱟᱞᱢᱟᱨᱟᱣ ᱠᱟᱛᱮᱫ ᱱᱩᱠᱩ ᱯᱮᱭᱟ ᱜᱤᱫᱽᱨᱟᱹ ᱟᱞᱮ ᱯᱟᱲᱦᱟᱣ ᱦᱚᱪᱚ ᱠᱚ ᱨᱮᱭᱟᱜ ᱡᱟᱛᱮ ᱠᱩᱨᱩᱢᱩᱴᱩ ᱞᱮ ᱞᱟᱜᱟᱣᱟ᱾ ᱟᱨ ᱞᱟᱜᱟᱣ ᱠᱟᱜ ᱞᱮ ᱮᱱᱛᱮᱫ ᱱᱩᱠᱩ ᱮᱱᱡᱤᱳ ᱠᱚ ᱥᱟᱞᱟᱜ ᱜᱟᱯᱟᱞᱢᱟᱨᱟᱣ ᱠᱟᱛᱮᱫ ᱱᱩᱠᱩ ᱜᱤᱫᱽᱨᱟᱹ ᱯᱟᱲᱦᱟᱣ ᱦᱚᱪᱚ ᱠᱚ ᱢᱮᱱᱟᱜᱼᱟ᱾ ᱟᱫᱚ ᱱᱤᱭᱟᱹ ᱜᱮ ᱟᱞᱮ ᱥᱟᱱᱟᱢ ᱥᱟᱶᱛᱟ, ᱯᱟᱹᱴᱷᱩᱣᱟᱹ ᱥᱟᱶᱛᱟ ᱥᱮᱫ ᱠᱷᱚᱱ ᱢᱤᱫ ᱵᱟᱨ ᱪᱤᱛᱟᱹᱨ ᱨᱮᱭᱟᱜ ᱠᱟᱛᱷᱟ ᱟᱞᱮ ᱞᱮ